ᱠᱟᱹᱴᱤᱡ ᱮᱴᱟᱜ ᱨᱚᱠᱚᱢᱤᱧ ᱟᱹᱭᱠᱟᱹᱣ ᱠᱮᱜᱼᱟ᱾ ᱚᱲᱟᱜ ᱨᱮᱦᱚᱸᱧ ᱞᱟᱹᱭᱟᱫ ᱠᱚᱣᱟ ᱡᱮ ᱤᱧ ᱱᱚᱝᱠᱟ ᱵᱟᱹᱦᱩ ᱛᱟᱹᱠᱤᱱ ᱵᱟᱹᱠᱤᱱ ᱧᱟᱢᱚᱜ ᱠᱟᱱᱟ, ᱥᱟᱱᱰᱮ ᱦᱤᱞᱳᱜ ᱨᱮᱠᱤᱱ ᱚᱰᱚᱠ ᱠᱟᱱᱟ, ᱛᱚ ᱮᱱᱠᱷᱟᱱ ᱤᱧ ᱫᱩᱧ ᱪᱟᱞᱟᱜᱼᱟ᱾ ᱨᱮ ᱞᱟᱹᱭᱮᱫᱼᱟ ᱠᱚ ᱡᱮ ᱡᱟᱦᱟᱸᱭ ᱢᱤᱫᱴᱤᱡ ᱯᱷᱳᱱ ᱛᱟᱦᱮᱸ ᱞᱮᱱ ᱛᱟᱭᱟ ᱦᱩᱰᱤᱧᱟᱜ, ᱚᱱᱟ ᱫᱚᱢ ᱵᱟᱲᱟᱭᱟ ᱥᱮ ᱵᱟᱝ? ᱟᱫᱚᱧ ᱢᱮᱱᱫᱟ, ᱚᱱᱟ ᱫᱚ ᱵᱟᱹᱧ ᱵᱟᱲᱟᱭᱟ᱾ ᱢᱮᱱᱮᱫᱼᱟ ᱠᱚ ᱡᱚᱠᱷᱚᱱ ᱜᱮ ᱪᱷᱟᱫᱽ ᱠᱚᱨᱮ ᱞᱩᱜᱽᱲᱤ ᱛᱟᱥᱮ ᱨᱟᱠᱟᱵ ᱠᱟᱱ ᱛᱟᱦᱮᱸ, ᱯᱷᱳᱱᱮᱫ ᱛᱟᱦᱮᱸᱫ, ᱛᱚ ᱟᱞᱮ ᱧᱮᱞᱛᱮ ᱩᱠᱩᱭᱮᱫ ᱛᱟᱦᱮᱸᱫ᱾ 2 ᱥᱟᱞ ᱨᱮᱱ ᱜᱤᱫᱽᱨᱟᱹ ᱤᱫᱤ ᱠᱟᱛᱮ ᱟᱡ ᱡᱟᱢᱟ ᱵᱟᱹᱜᱤ ᱠᱟᱛᱮ ᱟᱡ ᱨᱮᱱ ᱵᱚᱭᱯᱷᱨᱮᱱᱰ ᱥᱟᱶᱛᱮ ᱧᱤᱨ ᱵᱟᱹᱜᱤᱭᱟᱫᱮᱭᱟᱭ ᱟᱡ ᱡᱟᱢᱟᱭ᱾ ᱛᱚ ᱜᱟᱛᱮ ᱠᱚ, ᱠᱟᱛᱷᱟ ᱫᱚ ᱦᱟᱦᱟᱲᱟ ᱵᱩᱡᱷᱟᱹᱜ ᱠᱟᱱᱟ ᱟᱸᱡᱚᱢ ᱠᱟᱛᱮ, ᱢᱮᱱᱠᱷᱟᱱ ᱠᱟᱛᱷᱟ ᱫᱚ ᱥᱟᱹᱨᱤ ᱜᱮᱭᱟ᱾ ᱛᱚ ᱱᱚᱣᱟ ᱜᱷᱚᱴᱚᱱᱟ ᱫᱚ ᱚᱠᱟ ᱨᱮᱱᱟᱜ ᱠᱟᱱᱟ ᱟᱨ ᱛᱤᱥ ᱦᱩᱭ ᱠᱟᱱᱟ, ᱱᱚᱣᱟ ᱯᱩᱨᱟᱹ ᱰᱤᱴᱮᱞᱥ ᱵᱟᱲᱟᱭ ᱞᱟᱹᱜᱤᱫ ᱛᱮ ᱵᱷᱤᱰᱤᱭᱳ ᱴᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱜᱟᱛᱮ ᱠᱚ, ᱢᱤᱫᱴᱮᱱ ᱠᱚᱲᱟ ᱜᱤᱫᱽᱨᱟᱹ ᱠᱩᱨᱩᱢᱩᱴᱩᱭᱟᱭ ᱤᱧᱟᱹᱜ ᱥᱚᱝᱥᱟᱨ, ᱤᱧᱟᱹᱜ ᱯᱷᱮᱢᱮᱞᱤ ᱪᱮᱫ ᱞᱮᱠᱟᱨᱮ ᱵᱮᱥᱤᱧ ᱵᱮᱱᱟᱣᱟ, ᱪᱮᱫ ᱞᱮᱠᱟᱨᱤᱧ ᱫᱚᱦᱚᱭᱟ, ᱚᱲᱟᱜ ᱫᱩᱣᱟᱹᱨ ᱵᱮᱱᱟᱣᱟᱹᱧ ᱱᱟᱯᱟᱭ ᱱᱟᱯᱟᱭ, ᱠᱤᱨᱤᱧᱟᱹᱧ ᱜᱟᱹᱰᱤ ᱜᱷᱚᱲᱟ, ᱡᱚᱛᱚ ᱠᱚᱣᱟᱜ ᱜᱮ ᱟᱥ ᱛᱟᱦᱮᱱᱟ ᱢᱤᱫᱴᱟᱝ ᱠᱚᱲᱟ ᱦᱚᱯᱚᱱᱟᱜ ᱟᱥ᱾ ᱛᱚ ᱜᱟᱛᱮ ᱠᱚ, ᱱᱚᱣᱟ ᱢᱚᱱᱮ ᱠᱟᱛᱮ ᱠᱚᱲᱟ ᱦᱚᱯᱚᱱ ᱫᱚ ᱠᱩᱨᱩᱢᱩᱴᱩᱭ ᱠᱟᱹᱢᱤᱭᱟ᱾ ᱟᱨ ᱤᱱᱟᱹ ᱚᱠᱛᱮ ᱨᱮ ᱟᱵᱚᱨᱮᱱ ᱮᱨᱟ ᱠᱚ ᱟᱨ ᱢᱤᱫᱴᱟᱝ ᱥᱚᱪᱟᱣ ᱠᱟᱛᱮ ᱠᱚ ᱠᱟᱹᱢᱤ ᱫᱚᱦᱚ ᱡᱟᱣᱨᱟᱭᱮᱫᱟ᱾ ᱛᱚ ᱜᱟᱛᱮ ᱠᱚ, ᱱᱚᱣᱟ ᱯᱩᱨᱟᱹ ᱜᱷᱚᱴᱚᱱᱟ ᱚᱠᱟ ᱨᱮᱱᱟᱜ ᱠᱟᱱᱟ ᱟᱨ ᱚᱠᱚᱭᱟᱜ ᱠᱟᱱᱟ, ᱯᱩᱨᱟᱹ ᱵᱟᱲᱟᱭ ᱞᱟᱹᱜᱤᱫ ᱛᱮ ᱵᱷᱤᱰᱤᱭᱳ ᱴᱟᱜ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱛᱚ ᱜᱟᱛᱮ ᱠᱚ, ᱱᱚᱣᱟ ᱜᱷᱚᱴᱚᱱᱟ ᱫᱚ ᱱᱟᱜ ᱟᱞᱮᱭᱟᱜ ᱱᱚᱣᱟ ᱳᱭᱮᱥᱴ ᱵᱮᱝᱜᱚᱞ ᱯᱚᱱᱚᱛ ᱨᱮᱱᱟᱜ ᱟᱲᱥᱟ ᱛᱷᱟᱱᱟ, ᱯᱩᱨᱩᱞᱤᱭᱟᱹ ᱰᱤᱥᱴᱨᱤᱠᱴ, ᱟᱛᱱᱟᱜᱰᱤ ᱨᱮᱱᱟᱜ ᱠᱟᱱᱟ᱾ ᱛᱚ ᱱᱟᱜ ᱜᱟᱛᱮ, ᱱᱩᱠᱩ ᱫᱚ ᱱᱟᱜ ᱢᱤᱫᱴᱮᱱ ᱦᱩᱰᱤᱧ ᱦᱩᱰᱤᱧ ᱯᱚᱨᱤᱵᱟᱨ ᱢᱮᱱᱛᱮ ᱫᱚ ᱢᱤᱫᱴᱮᱱ ᱠᱚᱲᱟ ᱜᱤᱫᱟᱹᱨ ᱟᱨ ᱟᱡᱤᱡ ᱮᱨᱟ ᱥᱟᱶᱛᱮ ᱛᱟᱦᱮᱸ ᱠᱟᱱᱟ ᱟᱡ ᱢᱤᱫᱴᱟᱝ ᱠᱚᱲᱟ ᱜᱤᱫᱽᱨᱟᱹ 2 ᱵᱚᱪᱷᱚᱨ ᱨᱮᱱ᱾ ᱱᱩᱠᱩ ᱱᱟᱜ ᱟᱭᱟᱜ ᱯᱷᱮᱢᱮᱞᱤ ᱤᱫᱤ ᱠᱟᱛᱮ ᱱᱩᱭ ᱫᱚ ᱛᱟᱦᱮᱱ ᱠᱟᱱ ᱛᱟᱦᱮᱱᱟ ᱵᱮᱝᱜᱟᱞᱳᱨ ᱨᱮ, ᱠᱳᱣᱟᱴᱟᱨ ᱨᱮ᱾ ᱚᱸᱰᱮ ᱪᱮᱫ ᱪᱚ ᱱᱟᱜ ᱮ ᱠᱟᱹᱢᱤᱭᱮᱫ ᱛᱟᱦᱮᱱᱟ᱾ ᱛᱚ ᱜᱟᱛᱮ ᱠᱚ, ᱠᱟᱹᱢᱤ ᱠᱟᱹᱢᱤ ᱛᱮᱜᱮ ᱱᱟᱜ ᱩᱱᱤ ᱫᱚ ᱢᱤᱫᱴᱟᱝ ᱪᱟᱨ ᱪᱟᱠᱷᱟᱭ ᱠᱤᱨᱤᱧ ᱠᱟᱫᱟ, ᱢᱮᱱᱫᱚ ᱠᱟᱨ᱾ ᱛᱚ ᱚᱱᱟ ᱦᱚᱸ ᱦᱟᱸᱜ ᱤᱱᱥᱴᱚᱞᱢᱮᱱᱴ, ᱢᱟᱱᱮ ᱠᱤᱥᱛᱤ ᱛᱮ ᱠᱤᱨᱤᱧ ᱠᱟᱫᱟᱭ᱾ ᱛᱚ ᱚᱱᱟ ᱠᱤᱥᱛᱤ ᱜᱮ ᱢᱤᱫ ᱢᱟᱹᱦᱱᱟᱹ ᱫᱚ ᱱᱟᱜ ᱡᱟᱹᱥᱛᱤ ᱦᱮᱡ ᱞᱮᱱ ᱛᱟᱭᱟ, ᱚᱱᱟ ᱠᱷᱟᱹᱛᱤᱨ ᱛᱮ ᱱᱟᱜ ᱩᱱᱤ ᱫᱚ ᱵᱮᱝᱜᱟᱞᱳᱨ ᱠᱷᱚᱱᱮ ᱦᱮᱡ ᱞᱮᱱᱟ ᱚᱲᱟᱜ ᱛᱮ᱾ ᱛᱚ ᱜᱟᱛᱮ ᱠᱚ, ᱚᱱᱟ ᱠᱤᱥᱛᱤ ᱴᱟᱠᱟ ᱜᱮ ᱵᱟᱵᱚᱫ ᱛᱮᱜᱮ ᱡᱟᱦᱟᱸ ᱜᱟᱞᱢᱟᱨᱟᱣ ᱨᱮᱱᱟᱜ ᱛᱟᱦᱮᱸ ᱞᱮᱱ ᱛᱟᱭᱟ, ᱚᱱᱟ ᱜᱟᱞᱢᱟᱨᱟᱣ ᱠᱟᱹᱢᱤ ᱠᱚ ᱥᱟᱹᱛ ᱵᱟᱲᱟ ᱛᱮ ᱩᱱᱤᱭᱟᱜ ᱫᱚ ᱠᱤᱪᱷᱩ ᱫᱤᱱ ᱥᱚᱢᱚᱭ ᱞᱟᱜᱟᱣ ᱮᱱᱟ᱾ ᱩᱱᱤ ᱟᱨᱚᱭ ᱨᱩᱣᱟᱹᱲ ᱪᱟᱞᱟᱜ ᱞᱟᱹᱜᱤᱫᱚᱜ ᱠᱟᱱᱟ ᱵᱮᱝᱜᱟᱞᱳᱨ᱾ ᱛᱚ ᱚᱱᱟ ᱢᱟᱲᱟᱝ ᱨᱮᱜᱮ ᱠᱚ ᱞᱟᱹᱭ ᱟᱫᱮᱭᱟ ᱚᱱᱛᱮ ᱠᱷᱚᱱ ᱯᱷᱳᱱ ᱠᱟᱛᱮ ᱡᱮ ᱟᱢᱨᱮᱱ ᱜᱤᱫᱽᱨᱟᱹ ᱟᱨ ᱮᱨᱟ ᱫᱚ ᱵᱟᱹᱱᱩᱜ ᱠᱤᱱᱟ᱾ ᱛᱚ ᱱᱩᱭ ᱢᱟ ᱟᱸᱡᱚᱢ ᱠᱟᱛᱮ ᱦᱟᱫᱟᱥ ᱮᱱᱟᱭ᱾ ᱛᱟᱨᱯᱚᱨᱮ ᱪᱮᱫ ᱪᱤᱠᱟᱹᱭᱮᱱᱟ, ᱛᱚ ᱚᱱᱟ ᱫᱚ ᱱᱟᱜ ᱫᱮᱞᱟ ᱵᱚᱱ ᱟᱡᱟᱜ ᱢᱚᱪᱟ ᱛᱮᱜᱮ ᱵᱚᱱ ᱟᱸᱡᱚᱢᱟ᱾ ᱠᱷᱟᱹᱞᱤ ᱤᱧ ᱫᱚ ᱠᱷᱚᱵᱚᱨ ᱛᱮᱫ ᱞᱟᱹᱭᱟᱹᱧ ᱯᱮ, ᱡᱟᱦᱟᱸᱧ ᱮᱢ ᱟᱠᱟᱜᱼᱟ ᱚᱱᱟ 50,000 ᱢᱟᱛᱚ ᱦᱮᱸ ᱜᱮ, ᱵᱟᱹᱠᱤ ᱡᱟᱦᱟᱸ ᱛᱤᱱᱟᱹᱜ ᱩᱱᱠᱤᱱ ᱟᱹᱜᱩ ᱨᱮ ᱠᱷᱚᱨᱪᱟ ᱞᱟᱜᱟᱜᱼᱟ ᱚᱱᱟ ᱠᱚ ᱡᱚᱛᱚ ᱧᱟᱢᱚᱜᱼᱟ᱾ ᱠᱷᱟᱹᱞᱤ ᱡᱚᱛᱚ ᱦᱚᱲ ᱴᱷᱮᱱ ᱱᱮᱦᱚᱨᱚᱜ ᱠᱟᱱᱟ, ᱢᱟᱱᱮ ᱢᱤᱫᱴᱟᱝ ᱜᱤᱫᱽᱨᱟᱹ, 2 ᱵᱚᱪᱷᱚᱨᱤᱡ ᱜᱤᱫᱽᱨᱟᱹ, ᱟᱨ ᱱᱤᱛᱚᱜ ᱪᱮᱫ ᱞᱮᱠᱟ ᱤᱧ ᱯᱚᱨᱤᱥᱛᱷᱤᱛᱤ ᱨᱮ ᱢᱮᱱᱟᱧᱟ ᱚᱱᱟᱧ ᱵᱩᱡᱽ ᱫᱟᱲᱮᱭᱟᱜ ᱠᱟᱱᱟ᱾ ᱢᱟᱱᱮ ᱚᱠᱚᱭ ᱦᱚᱸ ᱞᱟᱹᱭᱛᱮ ᱵᱟᱹᱧ ᱵᱩᱡᱷᱟᱹᱣ ᱫᱟᱲᱮᱭᱟᱯᱮ ᱠᱟᱱᱟ᱾ ᱛᱚ ᱱᱚᱜᱼᱚᱭ ᱞᱟᱝ ᱥᱠᱨᱤᱱ ᱨᱮᱯᱮ ᱧᱮᱞ ᱫᱟᱲᱮᱭᱟᱛᱟᱵᱚᱱ ᱠᱟᱱᱟ ᱱᱟᱦᱟᱜ, ᱡᱟᱦᱟᱸ ᱪᱤᱛᱟᱹᱨ ᱧᱮᱞᱚᱜ ᱠᱟᱱᱟ, ᱛᱚ ᱱᱩᱜᱼᱩ ᱱᱩᱭ ᱜᱮ ᱱᱟᱜ ᱠᱟᱱᱟᱭ ᱟᱡᱤᱡ ᱮᱨᱟ ᱫᱚ᱾ ᱛᱚ ᱡᱟᱦᱟᱸᱭ ᱜᱮ ᱱᱟᱜ ᱱᱩᱭ ᱯᱮ ᱧᱟᱢᱮ ᱠᱟᱱᱟ, ᱛᱚ ᱟᱡ ᱥᱮᱫ ᱱᱟᱜ ᱥᱮᱴᱮᱨ ᱯᱮ, ᱟᱨ ᱵᱟᱝᱠᱷᱟᱱ ᱱᱚᱣᱟ ᱯᱷᱳᱱ ᱱᱟᱢᱵᱟᱨ ᱚᱞ ᱢᱮᱱᱟᱜᱼᱟ, ᱱᱚᱣᱟ ᱯᱷᱳᱱ ᱨᱮ ᱱᱟᱦᱟᱜ ᱯᱷᱳᱱ ᱠᱟᱛᱮ ᱞᱟᱹᱭᱟᱭ ᱯᱮ, ᱟᱨ ᱥᱟᱨᱦᱟᱣ ᱞᱮᱠᱟᱛᱮ 50,000 ᱴᱟᱠᱟᱭ ᱮᱢᱟ ᱯᱮᱭᱟ᱾ ᱟᱨ ᱱᱚᱣᱟ ᱦᱚᱸ ᱱᱟᱜ ᱚᱞ ᱟᱠᱟᱱᱟ᱾ ᱛᱚ ᱫᱮᱞᱟ ᱵᱚᱱ ᱵᱟᱹᱠᱤ ᱠᱷᱚᱵᱚᱨ ᱫᱚ ᱱᱟᱦᱟᱜ ᱩᱱᱤ ᱴᱷᱮᱱ ᱠᱷᱚᱱ ᱜᱮ ᱟᱨᱚ ᱵᱚᱱ ᱟᱸᱡᱚᱢᱟ᱾ ᱡᱚᱦᱟᱨ ᱜᱮ, ᱤᱧ ᱫᱚ ᱟᱵᱚ ᱵᱟᱝᱜᱟᱞ ᱫᱤᱥᱚᱢ ᱨᱤᱡ ᱠᱟᱱ ᱜᱤᱭᱟᱹᱧ, ᱚᱡᱚᱭ ᱢᱟᱱᱰᱤ, ᱟᱹᱛᱩ ᱟᱛᱱᱟ ᱟᱹᱰᱤ, ᱟᱲᱥᱟ ᱛᱷᱟᱱᱟ, ᱰᱤᱥᱴᱨᱤᱠᱴ ᱯᱩᱨᱩᱞᱤᱭᱟ᱾ ᱜᱷᱚᱴᱚᱱᱟ ᱫᱚ ᱱᱚᱝᱠᱟ ᱠᱟᱱᱟ, ᱢᱟᱱᱮ ᱤᱧ ᱫᱩᱧ ᱪᱟᱞᱟᱣ ᱞᱮᱱᱟ, ᱚᱲᱟᱜ ᱤᱧ ᱪᱟᱞᱟᱣ ᱞᱮᱱᱟ, ᱢᱟᱱᱮ ᱤᱧ ᱫᱚ ᱱᱚᱰᱮ ᱜᱮ ᱢᱟᱱᱮ ᱯᱷᱤᱞᱰ ᱢᱮᱱᱮᱡᱟᱨ ᱠᱟᱹᱱᱟᱹᱧ ᱛᱚ, ᱡᱮᱠᱮ ᱜᱨᱩᱯ ᱨᱤᱡ, ᱱᱚᱰᱮ ᱵᱮᱝᱜᱟᱞᱳᱨ᱾ ᱮᱱᱠᱷᱟᱱ ᱚᱲᱟᱜ ᱤᱧ ᱪᱟᱞᱟᱣ ᱞᱮᱱᱟ, ᱢᱤᱫᱴᱤᱡ ᱠᱟᱨ ᱦᱟᱛᱟᱣ ᱦᱩᱭ ᱠᱟᱱᱟ ᱛᱚ, ᱟᱫᱚ ᱚᱱᱟ ᱵᱟᱠᱷᱨᱟ ᱚᱱᱟ ᱠᱤᱥᱛᱤ ᱵᱟᱨᱮᱛᱮ ᱠᱟᱹᱴᱤᱡ ᱡᱟᱹᱥᱛᱤ ᱦᱮᱡ ᱞᱮᱱᱟ, ᱢᱤᱫ ᱢᱟᱹᱦᱱᱟᱹ ᱨᱮᱭᱟᱜ᱾ ᱟᱫᱚ ᱮᱱᱠᱷᱟᱱ ᱚᱱᱟ ᱨᱮᱭᱟᱜ ᱮᱴᱠᱮᱴᱚᱬᱮ ᱵᱮᱯᱟᱨ ᱛᱮ ᱤᱧ ᱫᱩᱧ ᱪᱟᱞᱟᱣ ᱞᱮᱱᱟ᱾ ᱮᱱᱠᱷᱟᱱ ᱟᱪᱟᱱᱚᱠ ᱜᱮᱠᱚ ᱯᱷᱳᱱᱟᱫ ᱤᱧᱟ, ᱢᱟᱱᱮ 6 ᱛᱟᱹᱨᱤᱠᱷ ᱨᱮ, ᱢᱟᱱᱮ ᱩᱱᱠᱤᱱ, ᱢᱟᱱᱮ ᱤᱧ ᱪᱟᱞᱟᱣ ᱞᱮᱱᱟ 22 ᱛᱟᱹᱨᱤᱠᱷ, 22 ᱛᱟᱹᱨᱤᱠᱷ ᱨᱮ ᱯᱷᱞᱟᱭᱤᱴ ᱛᱟᱦᱮᱸ ᱞᱮᱱ ᱛᱤᱧᱟ, 22 ᱛᱟᱹᱨᱤᱠᱷ ᱤᱧ ᱪᱟᱞᱟᱣ ᱞᱮᱱᱟ᱾ ᱮᱱᱠᱷᱟᱱ ᱤᱧᱟᱹᱜ ᱴᱷᱤᱠ ᱞᱮᱠᱟ, ᱢᱟᱱᱮ 2 ᱥᱚᱯᱛᱟ ᱞᱮᱠᱟᱧ ᱛᱟᱦᱮᱸ ᱞᱮᱱᱟ ᱚᱲᱟᱜ ᱨᱮ, ᱢᱟᱱᱮ ᱟᱯᱱᱟᱨᱟᱜ ᱚᱱᱟ ᱠᱟᱹᱢᱤ ᱫᱤᱠ ᱫᱤᱭᱮ ᱛᱮ᱾ ᱮᱱᱠᱷᱟᱱ ᱛᱟᱯᱚᱨᱮ ᱤᱧᱟᱹᱜ 6 ᱛᱟᱹᱨᱤᱠᱷ ᱨᱮ ᱡᱮ ᱱᱚᱝᱠᱟ ᱠᱚ ᱞᱟᱹᱭ ᱟᱹᱫᱤᱧᱟ, ᱢᱟᱱᱮ 6 ᱛᱟᱹᱨᱤᱠᱷ ᱫᱚ ᱦᱟᱸᱜ ᱵᱟᱝ ᱠᱚ ᱞᱟᱹᱭ ᱟᱠᱟᱫᱤᱧᱟ᱾ ᱱᱚᱰᱮ ᱟᱞᱮ ᱫᱚ ᱢᱟᱱᱮ ᱡᱟᱦᱟᱸ ᱠᱚᱣᱟᱴᱟᱨ ᱞᱮ ᱛᱟᱦᱮᱱᱟ, ᱚᱸᱰᱮ ᱫᱚ ᱦᱟᱸᱜ ᱢᱟᱱᱮ ᱩᱱᱠᱩ ᱫᱚᱠᱚ ᱞᱟᱹᱭ ᱟᱹᱫᱤᱧᱟ 7 ᱛᱟᱹᱨᱤᱠᱷ ᱞᱮᱠᱟ᱾ ᱢᱟᱱᱮ ᱨᱚᱵᱤᱵᱟᱨ ᱫᱤᱱ 6 ᱛᱟᱹᱨᱤᱠᱷ ᱛᱟᱦᱮᱸ ᱞᱮᱱᱟ ᱛᱚ, ᱟᱫᱚ ᱠᱚ ᱞᱟᱹᱭᱮᱫᱼᱟ ᱠᱤ ᱡᱟᱱ ᱦᱚᱭᱛᱳ ᱠᱤᱱ ᱪᱟᱞᱟᱣ ᱟᱠᱟᱱᱟ, ᱫᱤᱱᱟᱹᱢ ᱜᱮ ᱥᱮᱛᱟᱜ ᱛᱚᱣᱟ ᱠᱤᱨᱤᱧ ᱢᱟᱠᱚ ᱪᱟᱞᱟᱜ ᱜᱮᱭᱟ᱾ ᱟᱫᱚ ᱦᱚᱭᱛᱳ ᱢᱮᱱᱮᱫᱼᱟ ᱠᱤᱱ ᱠᱤ ᱡᱟᱱ ᱛᱚᱣᱟ ᱠᱤᱨᱤᱧ ᱠᱤᱱ ᱪᱟᱞᱟᱣ ᱟᱠᱟᱱᱟ, ᱡᱚᱠᱷᱚᱱ ᱤᱱᱟᱹ ᱫᱤᱱ ᱦᱚᱸ ᱵᱟᱝ ᱠᱤᱱ ᱦᱮᱡ ᱞᱮᱱᱟ᱾ ᱟᱫᱚ ᱱᱚᱰᱮ ᱜᱮ ᱦᱟᱸᱜ ᱢᱟᱱᱮ ᱟᱹᱞᱤᱧ ᱡᱟᱦᱟᱸ ᱴᱷᱮᱡ ᱞᱤᱧ ᱰᱤᱭᱩᱴᱤᱭᱟ, ᱚᱱᱟ ᱯᱷᱮᱠᱴᱨᱤ ᱨᱮᱜᱮ ᱟᱡ ᱫᱟᱫᱟ ᱛᱟᱹᱠᱤᱱ ᱢᱮᱱᱟᱜ ᱠᱤᱱᱟ, ᱟᱡ ᱦᱚᱯᱚᱱ ᱵᱟᱨᱤᱡ ᱠᱚᱲᱟ ᱛᱟᱹᱠᱤᱱ᱾ ᱮᱱᱠᱷᱟᱱ ᱟᱫᱚ ᱠᱚ ᱞᱟᱹᱭᱮᱫᱼᱟ ᱠᱤ ᱡᱟᱱ ᱩᱱᱠᱩ ᱡᱟᱦᱟᱸᱭ ᱯᱷᱞᱮᱴ ᱨᱮᱞᱮ ᱛᱟᱦᱮᱱᱟ, ᱩᱱᱠᱩ ᱠᱚ ᱞᱟᱹᱭᱮᱫᱼᱟ ᱠᱤ ᱡᱟᱱ ᱦᱚᱭᱛᱳ ᱚᱸᱰᱮ ᱠᱤᱱ ᱛᱟᱦᱮᱸ ᱠᱟᱱᱟ᱾ ᱟᱫᱚ ᱮᱱᱠᱷᱟᱱ ᱚᱸᱰᱮ ᱦᱚᱸ ᱞᱟᱹᱭᱮᱫᱼᱟ ᱠᱚ ᱵᱟᱝ᱾ ᱮᱱᱠᱷᱟᱱ ᱤᱧ ᱫᱚ 7 ᱛᱟᱹᱨᱤᱠᱷ ᱨᱮᱠᱚ ᱯᱷᱳᱱ ᱟᱹᱫᱤᱧᱟ ᱡᱮ ᱱᱚᱝᱠᱟ ᱚᱱᱠᱟ ᱟᱢᱨᱤᱡ ᱮᱨᱟ ᱟᱨ ᱜᱤᱫᱽᱨᱟᱹ ᱫᱚ ᱵᱟᱹᱱᱩᱜ ᱠᱤᱱᱟ᱾ ᱟᱫᱚ ᱤᱧ ᱢᱮᱱᱮᱫᱼᱟ, ᱵᱟᱹᱱᱩᱜ ᱠᱤᱱᱟ ᱢᱟᱱᱮ ᱚᱠᱟ ᱠᱤᱱ ᱪᱟᱞᱟᱣ ᱮᱱᱟ? ᱮᱱᱠᱷᱟᱱ ᱫᱚ ᱱᱩᱭ ᱡᱟᱦᱟᱸᱭ ᱵᱟᱦᱚᱧᱦᱟᱨᱤᱧ ᱛᱟᱭ, ᱟᱡ ᱦᱚᱯᱚᱱ ᱵᱟᱨᱤᱡ ᱠᱚᱲᱟ, ᱩᱱᱤᱧ ᱯᱷᱳᱱ ᱟᱫᱮᱭᱟ, ᱢᱮᱱᱮᱫ ᱟᱹᱧ, ᱚᱸᱰᱮ ᱠᱤᱱ ᱪᱟᱞᱟᱣ ᱟᱠᱟᱱᱟ ᱪᱮ ᱵᱷᱟᱹᱜᱽᱱᱟᱹ ᱛᱟᱹᱠᱤᱱ? ᱟᱫᱚ ᱢᱮᱱᱮᱫᱼᱟ, ᱵᱟᱝ ᱜᱮ, ᱵᱟᱝ ᱠᱤᱱ ᱦᱮᱡᱼᱟ᱾ ᱮᱱᱠᱷᱟᱱ ᱪᱟᱞᱟᱣ ᱮᱱᱟ ᱠᱤᱱ ᱚᱠᱟᱨᱮ? ᱟᱨ ᱱᱚᱣᱟ ᱥᱩᱨ ᱯᱟᱠᱷᱨᱮ ᱨᱮᱠᱚ ᱛᱟᱦᱮᱱᱟ ᱦᱟᱛᱚᱢ ᱛᱟᱠᱚ᱾ ᱟᱫᱚ ᱩᱱᱠᱩ ᱴᱷᱮᱱ ᱦᱚᱸ ᱯᱷᱳᱱ ᱦᱩᱭᱮᱱᱟ, ᱚᱸᱰᱮ ᱠᱷᱚᱡ ᱜᱮ, ᱚᱲᱟᱜ ᱠᱷᱚᱡ ᱜᱤᱧ ᱯᱷᱳᱱᱮᱜᱼᱟ᱾ ᱱᱚᱣᱟ ᱫᱚ ᱢᱟᱱᱮ 6 ᱛᱟᱹᱨᱤᱠᱷ ᱨᱮᱭᱟᱜ ᱠᱟᱱᱟ, ᱥᱮᱛᱟᱜ 7 ᱵᱟᱡᱮ ᱞᱮᱠᱟ ᱢᱮᱱᱮᱫᱼᱟ ᱠᱤᱱ ᱚᱰᱚᱠ ᱠᱟᱱᱟ ᱠᱚ᱾ ᱢᱟᱱᱮ ᱮᱱᱠᱷᱟᱱ ᱟᱫᱚ ᱤᱧ ᱫᱩᱧ ᱯᱷᱳᱱ ᱠᱮᱜᱼᱟ ᱩᱱᱠᱩ ᱦᱟᱛᱚᱢ ᱛᱟᱠᱚ, ᱱᱚᱣᱟ ᱫᱚ ᱢᱟᱱᱮ 6 ᱛᱟᱹᱨᱤᱠᱷ ᱨᱮᱭᱟᱜ ᱠᱟᱱᱟ, ᱥᱮᱛᱟᱜ 7 ᱵᱟᱡᱮ ᱞᱮᱠᱟ ᱢᱮᱱᱮᱫᱼᱟ ᱠᱤᱱ ᱚᱰᱚᱠ ᱠᱟᱱᱟ ᱠᱚ᱾ ᱢᱟᱱᱮ ᱮᱱᱠᱷᱟᱱ ᱟᱫᱚ ᱤᱧ ᱫᱩᱧ ᱯᱷᱳᱱ ᱠᱮᱜᱼᱟ ᱩᱱᱠᱩ ᱦᱟᱛᱚᱢ ᱛᱟᱠᱚ ᱱᱚᱣᱟ ᱥᱩᱨ ᱨᱮᱜᱮ ᱠᱚ ᱛᱟᱦᱮᱱᱟ, ᱩᱱᱠᱩ ᱴᱷᱮᱱ ᱤᱧ ᱯᱷᱳᱱ ᱠᱮᱜᱼᱟ, ᱩᱱᱠᱩᱧ ᱠᱩᱞᱤ ᱵᱟᱲᱟ ᱠᱮᱫ ᱠᱚᱣᱟ, ᱢᱮᱱᱮᱫ ᱤᱧ, ᱵᱟᱹᱦᱩ ᱛᱟᱹᱠᱤᱱ ᱚᱸᱰᱮ ᱠᱤᱱ ᱪᱟᱞᱟᱣ ᱟᱠᱟᱱᱟ ᱪᱮ? ᱩᱠᱩᱨ ᱵᱟᱝ ᱛᱚ᱾ ᱱᱤᱱ ᱫᱟᱨᱟ ᱫᱚᱠᱤᱱ ᱦᱮᱡ ᱵᱟᱲᱟᱜᱼᱟ, ᱱᱤᱭᱟᱹ ᱥᱚᱯᱛᱟ ᱫᱚ ᱵᱟᱹᱠᱤᱱ ᱦᱮᱡᱼᱟ᱾ ᱮᱱᱠᱷᱟᱱ ᱟᱫᱚᱧ ᱢᱮᱱᱮᱫᱼᱟ, ᱪᱟᱞᱟᱣ ᱮᱱ ᱠᱷᱟᱡ ᱚᱠᱟ ᱠᱤᱱ ᱪᱟᱞᱟᱣ ᱮᱱᱟ? ᱟᱫᱚ ᱵᱟᱨ ᱯᱮ ᱫᱤᱱ ᱠᱚ ᱧᱮᱞ ᱠᱮᱫ ᱠᱤᱱᱟ, ᱵᱟᱝ ᱠᱚ ᱧᱟᱢ ᱞᱮᱫ ᱠᱤᱱᱟ᱾ ᱩᱱᱫᱚ ᱟᱫᱚ ᱤᱧ ᱦᱚᱸ ᱠᱟᱹᱴᱤᱡ ᱮᱴᱟᱜ ᱨᱚᱠᱚᱢᱤᱧ ᱟᱹᱭᱠᱟᱹᱣ ᱠᱮᱜᱼᱟ᱾ ᱚᱲᱟᱜ ᱨᱮᱦᱚᱧ ᱞᱟᱹᱭᱟᱫ ᱠᱚᱣᱟ ᱡᱮ ᱤᱧ ᱱᱚᱝᱠᱟ ᱵᱟᱹᱦᱩ ᱛᱟᱹᱠᱤᱱ ᱵᱟᱹᱠᱤᱱ ᱧᱟᱢᱚᱜ ᱠᱟᱱᱟ, ᱥᱟᱱᱰᱮ ᱦᱤᱞᱳᱜ ᱨᱮᱠᱤᱱ ᱚᱰᱚᱠ ᱠᱟᱱᱟ, ᱛᱚ ᱮᱱᱠᱷᱟᱱ ᱤᱧ ᱫᱩᱧ ᱪᱟᱞᱟᱜᱼᱟ᱾ ᱟᱫᱚ ᱯᱷᱳᱱ ᱢᱟ ᱵᱟᱭ ᱤᱫᱤ ᱟᱠᱟᱫᱼᱟ, ᱟᱭᱟᱜ ᱫᱚ ᱰᱤᱥᱯᱞᱮ ᱵᱟᱹᱲᱤᱡ ᱞᱮᱱᱟ᱾ ᱟᱫᱚ ᱚᱱᱟ ᱰᱤᱥᱯᱞᱮ ᱵᱟᱹᱲᱤᱡ ᱞᱮᱱᱠᱷᱟᱱ ᱢᱮᱱᱟ ᱯᱷᱳᱱ ᱢᱟ ᱨᱤᱝᱚᱜ ᱠᱟᱱᱟ, ᱵᱟᱠᱚ ᱨᱟᱠᱟᱵᱮᱜᱼᱟ᱾ ᱟᱫᱚ ᱢᱮᱱᱮᱫᱼᱟ ᱠᱚ, ᱩᱱᱤᱭᱟᱜ ᱫᱚ ᱞᱟᱦᱟ ᱛᱮᱜᱮ ᱞᱟᱹᱭ ᱟᱹᱫᱤᱧ ᱛᱟᱦᱮᱸᱫ ᱡᱮ ᱰᱤᱥᱯᱞᱮ ᱵᱟᱹᱲᱤᱡ ᱟᱠᱟᱱᱟ, ᱵᱟᱭ ᱨᱤᱥᱤᱵᱚᱜ ᱠᱟᱱᱟ ᱵᱮᱥ ᱴᱷᱤᱠ᱾ ᱮᱱᱠᱷᱟᱡ ᱫᱚ ᱤᱧ ᱫᱩᱧ ᱢᱮᱱᱟ, ᱴᱷᱤᱠ ᱜᱮᱭᱟ, ᱤᱧ ᱪᱟᱞᱟᱜ ᱠᱟᱹᱱᱟᱹᱧ ᱛᱚ ᱦᱟᱸᱜ, ᱟᱨᱤᱧ ᱵᱮᱱᱟᱣᱟ᱾ ᱤᱧ ᱪᱟᱞᱟᱣ ᱮᱱᱟ᱾ ᱮᱱᱠᱷᱟᱱ ᱟᱹᱞᱤᱧ ᱫᱚ 11 ᱛᱟᱹᱨᱤᱠᱷ ᱨᱮ ᱯᱷᱞᱟᱭᱤᱴ ᱞᱤᱧ ᱥᱟᱵ ᱠᱮᱜᱼᱟ ᱨᱟᱸᱪᱤ ᱠᱷᱚᱱ᱾ ᱚᱸᱰᱮ ᱯᱷᱞᱟᱭᱤᱴ ᱨᱮ ᱦᱮᱡ ᱠᱟᱛᱮ ᱟᱹᱞᱤᱧ ᱢᱟᱱᱮ ᱪᱤᱱᱛᱟᱹ ᱛᱮᱜᱮ ᱱᱟᱦᱟᱜ ᱚᱱᱟ ᱵᱮᱝᱜᱟᱞᱳᱨ ᱠᱷᱚᱱ ᱤᱧ ᱟᱬᱜᱚ ᱟᱠᱟᱱᱟ, ᱚᱸᱰᱮ ᱠᱷᱚᱱ ᱛᱟᱲᱟᱢ ᱵᱟᱹᱞᱤᱧ ᱫᱟᱲᱮᱭᱟᱜ ᱠᱟᱱᱟ᱾ ᱩᱱᱟᱹᱜ ᱦᱩᱰᱤᱧ ᱜᱤᱫᱽᱨᱟᱹ ᱟᱛᱮᱫ, 2 ᱵᱚᱪᱷᱚᱨ ᱜᱤᱫᱽᱨᱟᱹ ᱟᱛᱮᱫ ᱚᱠᱟᱭ ᱪᱟᱞᱟᱣ ᱮᱱᱟ? ᱥᱟᱫᱚᱱ ᱟᱞᱤ ᱛᱷᱟᱱᱟ ᱚᱱᱛᱚᱨᱜᱚᱛᱚ ᱨᱮᱞᱮ ᱛᱟᱦᱮᱱᱟ ᱱᱚᱰᱮ, ᱢᱟᱱᱮ ᱡᱚᱥᱵᱚᱱᱛᱯᱩᱨ ᱠᱷᱚᱱ 20 ᱠᱤᱞᱳᱢᱤᱴᱟᱨ ᱥᱟᱺᱜᱤᱧ, ᱢᱟᱱᱮ ᱪᱤᱠ ᱵᱟᱱᱣᱟᱨᱟ ᱯᱳᱥᱴ ᱠᱟᱱᱟ᱾ ᱦᱮᱸ, ᱱᱚᱣᱟ ᱫᱚ ᱠᱮᱢᱯᱟᱯᱩᱨᱟ ᱵᱷᱤᱞᱮᱡᱽ ᱠᱚ ᱢᱮᱛᱟᱜᱼᱟ᱾ ᱦᱮᱸ, ᱛᱚ ᱮᱱᱠᱷᱟᱱ ᱚᱸᱰᱮ ᱠᱷᱚᱱ ᱡᱚᱠᱷᱚᱱ ᱩᱱᱤ ᱳᱞᱟ ᱵᱟᱞᱟᱭ ᱟᱹᱜᱩ ᱠᱤᱫᱤᱧᱟ, ᱟᱫᱚ ᱩᱱᱤ ᱫᱚᱭ ᱴᱷᱤᱠᱟᱹ ᱠᱮᱜᱼᱟ᱾ ᱦᱚᱨ ᱠᱚᱨᱮ ᱦᱚᱸ ᱠᱩᱞᱤᱧ ᱠᱟᱱ ᱜᱮᱭᱟ, "ᱪᱮᱫ ᱵᱮᱯᱟᱨ ᱠᱟᱱ ᱛᱟᱢᱟ?" ᱟᱫᱚ ᱤᱧ ᱪᱮᱫ ᱦᱚᱸ ᱵᱟᱝ, ᱢᱮᱛᱟᱹᱧ ᱠᱟᱹᱱᱟᱹᱧ, "ᱚᱲᱟᱜ ᱛᱮ ᱥᱮᱴᱮᱨ ᱠᱟᱹᱧ᱾" ᱟᱫᱚ ᱮᱱᱠᱷᱟᱱ ᱥᱮᱴᱮᱨ ᱠᱟᱛᱮᱧ ᱧᱮᱞ ᱠᱮᱜᱼᱟ, ᱚᱱᱠᱟ ᱜᱮ ᱢᱮᱱᱟᱜᱼᱟ ᱡᱚᱛᱚᱣᱟᱜ᱾ ᱟᱫᱚ ᱩᱱᱫᱚ ᱤᱱᱟᱹ ᱦᱤᱞᱳᱜ ᱫᱚ ᱪᱮᱫ ᱦᱚᱸ ᱵᱟᱹᱧ ᱠᱟᱹᱢᱤ ᱫᱟᱲᱮᱭᱟᱫᱟ᱾ 11 ᱛᱟᱹᱨᱤᱠᱷ ᱨᱮ ᱦᱮᱡ ᱮᱱᱟ, 12 ᱛᱟᱹᱨᱤᱠᱷ ᱨᱮ ᱛᱷᱟᱱᱟᱧ ᱪᱟᱞᱟᱣ ᱮᱱᱟ, ᱡᱮ ᱵᱟᱹᱠᱤᱱ ᱧᱟᱢᱚᱜ ᱠᱟᱱᱟ᱾ ᱤᱧ ᱨᱮᱱ ᱜᱟᱛᱮ ᱠᱚᱧ ᱵᱷᱮᱡᱟ ᱞᱮᱫ ᱠᱚᱣᱟ ᱦᱟᱸᱰᱮ ᱱᱟᱰᱮ ᱪᱟᱞᱟᱜ, ᱛᱚ ᱵᱟᱠᱚ ᱧᱟᱢᱚᱜ ᱠᱟᱱᱟ, ᱛᱚᱧ ᱪᱤᱠᱟᱹᱭᱟ? ᱟᱫᱚ ᱛᱷᱟᱱᱟ ᱵᱟᱞᱟ ᱠᱚ ᱞᱟᱹᱭ ᱟᱹᱫᱤᱧᱟ ᱡᱮ ᱟᱨ 2-3 ᱫᱤᱱ ᱨᱤᱥᱟᱨᱪ ᱢᱮᱥᱮ, ᱱᱚᱣᱟ ᱠᱚᱨᱮ ᱟᱯᱮ ᱨᱤᱡ ᱡᱩᱫᱤ ᱚᱱᱛᱮ ᱵᱟᱝᱜᱟᱞ ᱨᱤᱡ ᱢᱮᱱᱟᱜ ᱠᱚᱣᱟ, ᱮᱱᱠᱷᱟᱱ ᱩᱱᱠᱩ ᱴᱷᱮᱱ ᱧᱮᱞ ᱞᱟᱜᱟᱭᱮᱢ᱾ ᱟᱪᱪᱷᱟ᱾ ᱱᱚᱣᱟ ᱥᱟᱣᱫᱤᱱ ᱟᱞᱤ, ᱚᱱᱟ ᱯᱩᱞᱤᱥ ᱥᱴᱮᱥᱚᱱ ᱠᱚ ᱢᱮᱛᱟᱜᱼᱟ, ᱵᱮᱝᱜᱟᱞᱳᱨ ᱥᱤᱴᱤ ᱨᱮᱜᱮ ᱯᱟᱲᱟᱜᱼᱟ᱾ ᱮᱱᱠᱷᱟᱱ ᱜᱷᱚᱨᱤᱧ ᱪᱟᱞᱟᱣ ᱮᱱᱟ, ᱚᱨᱮ 13 ᱛᱟᱹᱨᱤᱠᱷ ᱨᱚᱵᱤᱵᱟᱨ ᱨᱮ ᱞᱤᱠᱷᱤᱛᱚ ᱮᱢ ᱦᱩᱭᱱᱟ, ᱞᱤᱠᱷᱤᱛᱚ FIR ᱦᱩᱭᱱᱟ᱾ ᱦᱮᱸ, ᱟᱨ ᱛᱟᱨᱯᱚᱨᱮ ᱚᱱᱟ FIR ᱯᱚᱨᱮ ᱦᱚᱸ ᱯᱷᱳᱴᱳ ᱛᱳᱴᱳ ᱠᱚ ᱠᱚᱭ ᱠᱤᱫᱤᱧᱟ, ᱯᱷᱩᱞ ᱯᱷᱳᱴᱳ, ᱜᱤᱫᱽᱨᱟᱹ ᱦᱚᱸ, ᱟᱡᱨᱮᱱ ᱟᱭᱳᱣᱟᱜ ᱦᱚᱸ, ᱟᱨ ᱚᱱᱟ ᱯᱟᱥᱯᱳᱨᱴ ᱪᱷᱚᱵᱤ, ᱚᱱᱟ ᱢᱤᱫᱴᱤᱡ ᱠᱟᱛᱮ ᱯᱷᱩᱞ ᱯᱷᱳᱴᱳ, ᱟᱨ ᱚᱱᱟ ᱪᱷᱚ ᱠᱚᱯᱤ ᱠᱟᱛᱮ ᱵᱟᱱᱟᱨ ᱜᱤᱫᱽᱨᱟᱹᱣᱟᱜ ᱦᱚᱸ ᱟᱨ ᱟᱭᱳᱣᱟᱜ ᱦᱚᱸ᱾ ᱮᱱᱠᱷᱟᱱ ᱚᱱᱟᱧ ᱡᱚᱢᱟ ᱠᱮᱜᱼᱟ᱾ ᱟᱫᱚ ᱢᱮᱱᱮᱫ ᱠᱚ ᱛᱟᱦᱚᱞᱮ ᱡᱟᱦᱟᱸ ᱯᱷᱳᱱᱮ ᱤᱭᱩᱡᱮᱫ ᱛᱟᱦᱮᱸᱫ ᱟᱡ, ᱢᱮᱱᱫᱟ ᱚᱱᱟ ᱨᱮᱭᱟᱜ ᱱᱟᱢᱵᱟᱨ, ᱚᱱᱟ ᱨᱮᱭᱟᱜ ᱠᱚᱞ ᱰᱤᱴᱮᱞᱥ ᱚᱰᱚᱠ ᱦᱩᱭᱩᱜᱼᱟ᱾ ᱟᱫᱚ ᱡᱟᱦᱟᱸ ᱤᱧᱤᱧ ᱫᱚᱦᱚ ᱦᱚᱴᱚ ᱟᱫᱮ ᱛᱟᱦᱮᱸᱫ, ᱚᱱᱟ ᱨᱮᱭᱟᱜ ᱫᱚ ᱠᱳᱱᱳ, ᱢᱟᱱᱮ, ᱱᱚᱝᱠᱟ, ᱢᱟᱱᱮ, ᱡᱟᱦᱟᱸᱭ ᱥᱚᱱᱫᱮᱦᱚᱡᱚᱱᱚᱠ, ᱢᱟᱱᱮ, ᱚᱱᱠᱟᱱᱟᱜ ᱫᱚ ᱠᱳᱱᱳ ᱤᱭᱟᱹ ᱵᱟᱝ ᱛᱟᱦᱮᱸ ᱞᱮᱱᱟ᱾ ᱠᱷᱟᱹᱞᱤ ᱠᱚᱞ ᱰᱤᱴᱮᱞᱥ ᱚᱰᱚᱠᱚᱜ ᱠᱟᱱᱟ ᱟᱠᱚ ᱚᱲᱟᱜ ᱨᱮᱭᱟᱜ, ᱟᱡ ᱫᱤᱫᱤ ᱛᱟᱠᱚᱣᱟᱜ, ᱦᱮᱸ, ᱩᱱᱠᱩᱣᱟᱜ ᱜᱮ ᱚᱰᱚᱠᱚᱜ ᱠᱟᱱᱟ᱾ ᱟᱫᱚ ᱩᱱᱠᱩ ᱥᱚᱸᱜᱮ ᱫᱚ ᱪᱮᱫ ᱮᱢ ᱥᱚᱱᱫᱮᱦᱚ ᱞᱮᱠᱟ ᱫᱚ ᱡᱤᱱᱤᱥ ᱫᱚ ᱵᱟᱭ ᱜᱟᱱᱚᱜᱼᱟ᱾ ᱟᱨ ᱞᱟᱹᱭᱟᱹᱧ ᱠᱟᱱᱟ ᱠᱚ ᱱᱩᱠᱩ ᱡᱟᱦᱟᱸᱭ ᱠᱚ ᱛᱟᱦᱮᱸ ᱞᱮᱱᱟ, ᱟᱨᱚ ᱟᱞᱮᱭᱟᱜ ᱯᱷᱞᱟᱴ ᱨᱮᱠᱚ ᱛᱟᱦᱮᱱᱟ ᱪᱮᱛᱟᱱ ᱠᱚᱨᱮ, ᱞᱟᱹᱭᱮᱫᱼᱟ ᱠᱚ ᱡᱮ ᱡᱟᱦᱟᱸᱭ ᱢᱤᱫᱴᱤᱡ ᱯᱷᱳᱱ ᱛᱟᱦᱮᱸ ᱞᱮᱱ ᱛᱟᱭᱟ ᱦᱩᱰᱤᱧᱟᱜ, ᱚᱱᱟ ᱫᱚᱢ ᱵᱟᱲᱟᱭᱟ ᱥᱮ ᱵᱟᱝ? ᱟᱫᱚᱧ ᱢᱮᱱᱫᱟ, "ᱚᱱᱟ ᱫᱚ ᱵᱟᱹᱧ ᱵᱟᱲᱟᱭᱟ᱾" ᱢᱮᱱᱮᱫᱼᱟ ᱠᱚ ᱡᱚᱠᱷᱚᱱ ᱜᱮ ᱪᱷᱟᱫᱽ ᱠᱚᱨᱮ ᱞᱩᱜᱽᱲᱤ ᱛᱟᱥᱮ ᱨᱟᱠᱟᱵ ᱠᱟᱱ ᱛᱟᱦᱮᱸ, ᱯᱷᱳᱱᱮᱫ ᱛᱟᱦᱮᱸᱫ, ᱛᱚ ᱟᱞᱮ ᱧᱮᱞᱛᱮ ᱩᱠᱩᱭᱮᱫ ᱛᱟᱦᱮᱸᱫ᱾ ᱚᱱᱟ ᱫᱚ ᱩᱱᱠᱩᱣᱟᱜ ᱢᱮᱱ, ᱢᱟᱱᱮ ᱤᱧ ᱫᱚ ᱵᱟᱹᱧ ᱵᱟᱲᱟᱭᱟ᱾ ᱢᱟᱱᱮ ᱤᱧ ᱢᱟᱛᱚ 8 ᱵᱟᱡᱮ ᱰᱤᱭᱩᱴᱤᱧ ᱦᱤᱡᱩᱜᱼᱟ, ᱥᱮᱭ ᱟᱨ ᱧᱤᱫᱟᱹ ᱦᱚᱸ 8-9 ᱵᱟᱡᱮᱧ ᱪᱟᱞᱟᱜᱼᱟ᱾ ᱟᱨ ᱚᱱᱟ ᱛᱤᱠᱤᱱ ᱵᱮᱲᱟ ᱨᱮᱭᱟᱜ ᱡᱚᱢ ᱦᱚᱸᱧ ᱟᱹᱜᱩ ᱛᱚᱨᱟᱭᱟ ᱴᱤᱯᱤᱱ ᱨᱮ᱾ ᱟᱫᱚ ᱚᱱᱟ ᱠᱟᱹᱭᱛᱮ ᱢᱟᱱᱮ ᱟᱨ ᱚᱱᱠᱟ ᱥᱚᱱᱫᱮᱦᱚ ᱛᱚ ᱵᱟᱝ᱾ ᱟᱨ ᱱᱚᱝᱠᱟ ᱟᱪᱟᱱᱚᱠ ᱜᱮ ᱞᱟᱹᱭ ᱦᱚᱸ ᱵᱟᱝ, ᱪᱮᱫ ᱦᱚᱸ ᱵᱟᱝ᱾ ᱟᱫᱚ ᱚᱱᱮ ᱚᱱᱟᱜᱮ ᱠᱟᱹᱴᱤᱡ ᱴᱮᱱᱥᱮᱱ ᱨᱮ ᱢᱮᱱᱟᱹᱧᱟ, ᱚᱱᱟ ᱠᱟᱭᱛᱮ ᱚᱱᱟ ᱯᱷᱮᱥᱵᱩᱠ ᱠᱚᱨᱮ ᱦᱚᱸ ᱜᱚᱴᱟᱭ ᱟᱲᱟᱜ ᱵᱟᱲᱟ ᱦᱩᱭ ᱟᱠᱟᱱ ᱜᱮᱭᱟ᱾ ᱱᱤᱛᱚᱜ ᱫᱷᱟᱹᱵᱤᱡ ᱠᱳᱱᱳ ᱨᱮᱥᱯᱚᱱᱥ ᱵᱟᱝ ᱦᱮᱡ ᱟᱠᱟᱱᱟ, ᱛᱷᱟᱱᱟ ᱵᱟᱞᱟ ᱠᱷᱚᱡ ᱦᱚᱸ ᱠᱳᱱᱳ ᱨᱮᱥᱯᱚᱱᱥ ᱵᱟᱝ ᱠᱚ ᱮᱢ ᱟᱠᱟᱫᱤᱧᱟ ᱱᱚᱰᱮ ᱦᱚᱸ᱾ ᱟᱫᱚ ᱦᱟᱸᱰᱮ ᱡᱟᱦᱟᱸ ᱟᱞᱮᱭᱟᱜ ᱟᱲᱥᱟ ᱛᱷᱟᱱᱟ, ᱚᱸᱰᱮ ᱦᱚᱸᱧ ᱯᱷᱳᱱ ᱞᱟᱜᱼᱟ, ᱢᱮᱱᱮᱫ ᱟᱹᱧ ᱪᱮᱫ ᱞᱮᱠᱟ ᱱᱚᱣᱟ ᱠᱚᱢᱯᱞᱮᱱ ᱛᱮᱜᱮ ᱦᱩᱭᱩᱜᱼᱟ ᱥᱮ ᱚᱸᱰᱮ ᱦᱚᱸ ᱠᱚᱢᱯᱞᱮᱱ ᱦᱩᱭᱩᱜᱼᱟ? ᱟᱫᱚ ᱠᱚ ᱞᱟᱹᱭᱮᱫᱼᱟ ᱡᱮ ᱵᱟᱝ, ᱠᱟᱹᱴᱤᱡ ᱜᱟᱱ ᱦᱮᱡ ᱠᱟᱛᱮ ᱡᱩᱫᱤᱢ ᱡᱟᱱᱠᱟᱨᱤ ᱟᱞᱮ ᱠᱮᱭᱟ ᱮᱱᱠᱷᱟᱱ ᱵᱷᱟᱹᱞᱤ ᱠᱚᱜ ᱜᱮᱭᱟ, FIR ᱠᱟᱫᱟ ᱚᱱᱟ ᱛᱮᱦᱚᱸ ᱦᱩᱭᱩᱜ ᱜᱮᱭᱟ᱾ ᱟᱨ ᱢᱮᱱᱮᱫᱼᱟ ᱠᱚ ᱡᱩᱫᱤ ᱠᱟᱹᱴᱤᱡ ᱜᱟᱱ ᱱᱤᱡᱮ ᱦᱮᱡ ᱠᱟᱛᱮ ᱮᱢ ᱡᱟᱱᱠᱟᱨᱤ ᱟᱞᱮ ᱠᱮᱭᱟ᱾ ᱟᱫᱚ ᱤᱧ ᱵᱟᱵᱟᱧ ᱢᱮᱛᱟᱭ ᱠᱟᱱᱟ, ᱛᱟᱦᱞᱮ ᱮᱱᱠᱷᱟᱡ ᱪᱟᱞᱟᱜ ᱢᱮ ᱚᱸᱰᱮ, ᱠᱟᱹᱴᱤᱡ ᱡᱟᱱᱠᱟᱨᱤ ᱮᱢᱟ ᱠᱚ ᱢᱮ᱾ ᱟᱫᱚ ᱩᱱᱤ ᱦᱚᱸ ᱮᱠᱞᱟ ᱚᱲᱟᱜ ᱨᱮ ᱢᱮᱱᱟᱭᱟ ᱱᱤᱛᱚᱜ, ᱟᱨ ᱚᱠᱚᱭ ᱦᱚᱸ ᱵᱟᱹᱱᱩᱜ ᱠᱚᱣᱟ᱾ ᱟᱫᱚ ᱚᱱᱟ ᱠᱟᱭᱛᱮ ᱢᱮᱱᱮᱫᱼᱟᱭ, ᱦᱮᱸ ᱛᱚ ᱜᱟᱯᱟ ᱥᱮᱫ ᱤᱧ ᱪᱟᱞᱟᱜᱼᱟ ᱱᱟᱦᱟᱜ᱾ ᱟᱫᱚ ᱤᱧᱟᱹᱜ ᱢᱚᱱᱮ ᱫᱚ ᱵᱟᱝ ᱟᱯᱱᱟᱨᱚᱜ ᱠᱟᱱᱟ᱾ ᱚᱱᱟ ᱠᱟᱭᱛᱮ ᱟᱹᱞᱤᱧ ᱫᱚ ᱱᱚᱣᱟ ᱠᱟᱹᱴᱤᱡ ᱠᱚᱥᱴᱚ ᱞᱤᱧ ᱟᱹᱭᱠᱟᱹᱣᱮᱫᱼᱟ, ᱢᱟᱱᱮ ᱡᱟᱣ ᱜᱮᱞᱤᱧ ᱪᱟᱞᱟᱜ ᱠᱟᱱ ᱛᱟᱦᱮᱸᱫ ᱥᱮ, ᱥᱤᱢ ᱛᱟᱨᱟ, ᱢᱟᱱᱮ ᱵᱮᱞ ᱞᱤᱧ ᱵᱟᱡᱟᱣᱮᱫ ᱛᱟᱦᱮᱸᱫ ᱠᱷᱟᱡ ᱜᱮ ᱜᱤᱫᱽᱨᱟᱹᱭ ᱧᱤᱨ ᱚᱰᱚᱠᱚᱜ ᱠᱟᱱ ᱛᱟᱦᱮᱸᱫ, ᱪᱮᱫ ᱟᱹᱜᱩ ᱠᱮᱜᱼᱟ, ᱪᱮᱫ ᱟᱹᱜᱩ ᱠᱮᱜᱼᱟ᱾ ᱚᱱᱮ ᱚᱱᱟ ᱠᱚ ᱪᱤᱱᱛᱟᱹ ᱵᱷᱟᱵᱽᱱᱟ ᱦᱤᱡᱩᱜ ᱠᱟᱱᱟ, ᱢᱟᱱᱮ ᱟᱨᱚ ᱮᱴᱟᱜ ᱨᱚᱠᱚᱢ, ᱢᱟᱱᱮ ᱢᱚᱱᱮ ᱡᱤᱣᱤ ᱵᱟᱹᱞᱤᱧ ᱥᱟᱢᱵᱲᱟᱣ ᱫᱟᱲᱮᱭᱟᱜ ᱠᱟᱱᱟ᱾ ᱛᱚ ᱜᱟᱛᱮ ᱠᱚ, ᱟᱸᱡᱚᱢ ᱠᱮᱫ ᱛᱟᱵᱚᱱ ᱜᱮᱭᱟ ᱯᱮ ᱱᱤᱭᱟᱹ ᱚᱠᱛᱚ ᱱᱩᱭ ᱫᱟᱫᱟ ᱢᱚᱱᱮ ᱡᱤᱣᱤ ᱨᱮ ᱪᱮᱫ ᱞᱮᱠᱟᱭ ᱵᱩᱡᱷᱟᱹᱣ ᱮᱫᱟ᱾ ᱛᱚ ᱫᱟᱭᱟ ᱠᱟᱛᱮ ᱡᱚᱛᱚ ᱠᱚᱴᱷᱮᱱ ᱜᱮ ᱱᱮᱦᱚᱨ ᱛᱟᱦᱮᱱ ᱠᱟᱱᱟ ᱦᱟᱸᱜ, ᱡᱟᱦᱟᱸᱭ ᱜᱮ ᱡᱩᱫᱤ ᱱᱩᱠᱤᱱ ᱯᱮ ᱧᱮᱞ ᱠᱤᱱ ᱛᱟᱵᱚᱱᱟ, ᱱᱩᱭ ᱜᱤᱫᱽᱨᱟᱹ ᱟᱨ ᱱᱩᱭ ᱜᱤᱫᱽᱨᱟᱹ ᱟᱡ ᱟᱭᱳ, ᱛᱚ ᱠᱷᱚᱵᱚᱨ ᱴᱟᱜ ᱮᱢ ᱛᱟᱵᱚᱱ ᱯᱮ᱾ ᱛᱚ ᱱᱚᱣᱟ ᱠᱚᱜᱮ ᱱᱟᱦᱟᱜ, ᱟᱨ ᱵᱷᱤᱰᱤᱭᱳ ᱫᱚ ᱵᱮᱥᱤ ᱵᱟᱝ ᱡᱮᱞᱮᱧ ᱠᱟᱛᱮ ᱱᱚᱰᱮ ᱜᱮᱵᱚᱱ ᱢᱩᱪᱟᱹᱫᱟ᱾ ᱛᱚ ᱡᱚᱛᱚ ᱠᱚᱜᱮ ᱡᱚᱦᱟᱨ ᱜᱮ ᱟᱨ ᱦᱤᱨᱞᱟᱹ ᱢᱟᱨᱟᱝ ᱵᱩᱨᱩ᱾